ᱩᱱᱟᱹᱜ ᱫᱤᱱ ᱠᱷᱚᱱ ᱫᱮᱣᱱᱟᱜᱽᱨᱤ ᱛᱮᱯᱮ ᱯᱟᱲᱦᱟᱣᱱᱟ, ᱛᱤᱱᱟᱹᱜ ᱪᱟᱹᱠᱨᱤ ᱯᱮ ᱧᱟᱢ ᱠᱮᱜᱼᱟ? ᱫᱮᱣᱱᱟᱜᱽᱨᱤ ᱢᱟ ᱤᱧ ᱵᱟᱹᱧ ᱫᱤᱥᱟᱹᱭᱟ ᱛᱤᱥ ᱠᱷᱚᱱ ᱦᱩᱭᱩᱜ ᱠᱟᱱᱟ, ᱱᱚᱰᱮ ᱯᱟᱲᱦᱟᱣ ᱦᱩᱭᱩᱜ ᱠᱟᱱᱟ᱾ ᱟᱹᱰᱤ ᱫᱤᱱ ᱠᱷᱚᱱ, ᱟᱹᱰᱤ ᱫᱤᱱ ᱠᱷᱚᱱ, ᱢᱟᱱᱮ ᱤᱧ ᱨᱮᱱ ᱜᱚᱲᱚᱢ ᱦᱟᱲᱟᱢ ᱠᱷᱚᱱ ᱦᱟᱱᱛᱮ ᱛᱤᱱᱟᱹᱜ ᱫᱤᱱ ᱠᱷᱚᱱ ᱚᱞ ᱯᱟᱲᱦᱟᱣ ᱠᱚ ᱥᱮᱬᱟ ᱠᱮᱜᱼᱟ, ᱩᱱᱟᱹᱜ ᱫᱤᱱ ᱠᱷᱚᱱ ᱫᱮᱣᱱᱟᱜᱽᱨᱤ ᱠᱚ ᱯᱟᱲᱦᱟᱜ ᱠᱟᱱᱟ ᱠᱚ᱾ ᱵᱟᱵᱟ ᱛᱟᱠᱚ ᱦᱚᱸ ᱫᱮᱣᱱᱟᱜᱽᱨᱤ ᱛᱮᱜᱮ ᱠᱚ ᱯᱟᱲᱦᱟᱣ ᱞᱮᱱᱟ᱾ ᱟᱨ ᱫᱮᱣᱱᱟᱜᱽᱨᱤ ᱛᱮᱜᱮ ᱱᱤᱛᱚᱜ ᱡᱚᱛᱚ ᱥᱠᱩᱞ ᱠᱚᱞᱮᱡᱽ ᱨᱮ, ᱢᱟᱱᱮ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱫᱮᱣᱱᱟᱜᱽᱨᱤ ᱛᱮ ᱯᱟᱲᱦᱟᱣ ᱦᱩᱭᱩᱜ ᱠᱟᱱᱟ᱾ ᱥᱟᱱᱛᱟᱞᱤ ᱢᱟ ᱦᱮᱸ ᱜᱮ, ᱚᱱᱟ ᱥᱟᱶᱛᱮ ᱥᱟᱱᱛᱟᱞᱤ ᱠᱷᱚᱱ ᱮᱴᱟᱜᱟᱜ ᱥᱟᱵᱡᱮᱠᱴ, ᱡᱟᱦᱟᱸ ᱫᱚ ᱜᱚᱬᱤᱛ ᱦᱩᱭᱱᱟ, ᱵᱤᱜᱽᱜᱟᱱ ᱦᱩᱭᱱᱟ, ᱥᱟᱢᱟᱡᱤᱠ ᱵᱤᱜᱽᱜᱟᱱ ᱦᱩᱭᱱᱟ, ᱥᱮ ᱡᱟᱦᱟᱱᱟᱜ ᱜᱮᱵᱚᱱ ᱢᱮᱱ, ᱡᱚᱛᱚ ᱜᱮ ᱫᱮᱣᱱᱟᱜᱽᱨᱤ ᱛᱮᱜᱮ ᱯᱟᱲᱦᱟᱣ ᱦᱩᱭᱩᱜ ᱠᱟᱱᱟ᱾ ᱢᱮᱱᱠᱷᱟᱱ ᱫᱮᱣᱱᱟᱜᱽᱨᱤ ᱛᱮᱜᱮ ᱡᱚᱛᱚ ᱵᱚᱱ ᱯᱟᱲᱦᱟᱜ ᱠᱟᱱᱟ᱾ ᱟᱨ ᱱᱤᱛᱚᱜ ᱡᱩᱫᱤ ᱵᱷᱟᱨᱚᱛ ᱨᱮᱱᱟᱜ, ᱟᱵᱚ ᱥᱤᱧᱚᱛ ᱫᱤᱥᱚᱢ ᱨᱮᱱᱟᱜ ᱡᱩᱫᱤ ᱦᱚᱲ ᱞᱮᱠᱷᱟ ᱡᱩᱫᱤ ᱢᱮᱱᱟᱜᱼᱟ, 1 ᱟᱨᱚᱵ 21 ᱠᱟᱨᱳᱲ ᱡᱩᱫᱤ ᱱᱚᱰᱮ ᱡᱩᱫᱤ ᱦᱚᱲ ᱞᱮᱠᱷᱟ ᱡᱩᱫᱤ ᱢᱮᱱᱟᱜᱼᱟ, ᱛᱚ ᱚᱱᱟᱨᱮ ᱛᱤᱱᱟᱹᱜ ᱦᱚᱲ ᱵᱚᱱ ᱪᱟᱹᱠᱨᱤ ᱠᱟᱱᱟ? ᱡᱚᱛᱚ ᱜᱮᱢᱟ ᱫᱮᱣᱱᱟᱜᱽᱨᱤ ᱛᱮᱵᱚᱱ ᱯᱟᱲᱦᱟᱜ ᱠᱟᱱᱟ᱾ ᱟᱪᱪᱷᱟ, ᱪᱷᱳᱲ, ᱵᱟᱹᱜᱤᱭᱟᱜ ᱯᱮ, ᱩᱱᱟᱹᱜ ᱫᱚ ᱵᱟᱝ, 21 ᱠᱟᱨᱳᱲ ᱫᱚᱧ ᱚᱪᱚᱜ ᱠᱟᱠᱚ ᱠᱟᱱᱟ᱾ ᱪᱮᱫᱟᱜ ᱥᱮ ᱩᱱᱠᱩ ᱫᱚ ᱥᱟᱣᱩᱛᱷ ᱠᱚᱨᱮᱱ ᱠᱟᱱᱟ ᱠᱚ, ᱡᱟᱦᱟᱸᱭ ᱫᱚ ᱛᱟᱢᱤᱞ ᱛᱮᱠᱚ, ᱛᱮᱞᱮᱜᱩ ᱛᱮᱠᱚ ᱯᱟᱲᱦᱟᱜ ᱠᱟᱱᱟ, ᱮᱴᱟᱜ ᱮᱴᱟᱜ ᱵᱟᱝᱞᱟ ᱛᱮᱠᱚ ᱯᱟᱲᱦᱟᱜ ᱠᱟᱱᱟ, ᱩᱱᱠᱩ ᱫᱚᱧ ᱚᱪᱚᱜ ᱠᱟᱠᱚ ᱠᱟᱱᱟ᱾ ᱢᱮᱱᱠᱷᱟᱱ ᱮᱱᱛᱮ ᱨᱮᱦᱚᱸ 100 ᱠᱟᱨᱳᱲ ᱛᱚ ᱱᱚᱝᱠᱟ ᱢᱮᱱᱟᱜ ᱠᱚᱣᱟ ᱡᱟᱦᱟᱸ ᱫᱚ ᱦᱤᱱᱫᱤ ᱛᱮᱠᱚ ᱯᱟᱲᱦᱟᱜ ᱠᱟᱱᱟ, ᱫᱮᱣᱱᱟᱜᱽᱨᱤ ᱪᱤᱠᱤ ᱛᱮᱠᱚ ᱯᱟᱲᱦᱟᱜ ᱠᱟᱱᱟ᱾ ᱟᱪᱪᱷᱟ, ᱩᱱᱟᱹᱜ ᱦᱚᱸ ᱩᱱᱠᱩ ᱦᱚᱸᱧ ᱚᱪᱚᱜ ᱠᱟᱠᱚ ᱠᱟᱱᱟ᱾ 50 ᱠᱟᱨᱳᱲ ᱫᱚ ᱡᱟᱹᱨᱩᱲ ᱢᱮᱱᱟᱜ ᱠᱚᱜᱮᱭᱟ ᱡᱟᱦᱟᱸ ᱫᱚ ᱫᱮᱣᱱᱟᱜᱽᱨᱤ ᱛᱮᱠᱚ ᱯᱟᱲᱦᱟᱜ ᱠᱟᱱᱟ᱾ ᱢᱮᱱᱠᱷᱟᱱ 50 ᱠᱟᱨᱳᱲ ᱨᱮ ᱛᱤᱱᱟᱹᱜ ᱜᱟᱱ ᱫᱚ ᱪᱟᱹᱠᱨᱤ ᱠᱚ ᱧᱟᱢ ᱟᱠᱟᱫ ᱛᱟᱵᱚᱱᱟ? ᱛᱤᱱᱟᱹᱜ ᱜᱟᱱ ᱠᱚ ᱧᱟᱢ ᱟᱠᱟᱫ ᱛᱟᱵᱚᱱᱟ? ᱵᱟᱠᱚ ᱧᱟᱢ ᱟᱠᱟᱫ ᱛᱟᱵᱚᱱᱟ᱾ ᱟᱞᱮ ᱟᱛᱳ ᱨᱮ ᱡᱚᱛᱚ ᱦᱚᱲ ᱞᱮᱠᱟ ᱫᱮᱣᱱᱟᱜᱽᱨᱤ ᱛᱮᱠᱚ ᱯᱟᱲᱦᱟᱣ ᱠᱟᱱᱟ, ᱟᱨ ᱡᱚᱛᱚ ᱥᱟᱵᱡᱮᱠᱴ, ᱡᱚᱛᱚ ᱥᱟᱛᱟᱢ ᱫᱮᱣᱱᱟᱜᱽᱨᱤ ᱛᱮᱠᱚ ᱯᱟᱲᱦᱟᱣ ᱠᱟᱱᱟ, ᱢᱮᱱᱠᱷᱟᱱ ᱪᱟᱹᱠᱨᱤ ᱫᱚ ᱚᱠᱚᱭᱟᱜ ᱦᱚᱸ ᱵᱟᱹᱱᱩᱜᱼᱟ᱾ ᱯᱩᱨᱟᱹ ᱥᱩᱠᱡᱚᱲᱟ ᱠᱟᱱ ᱛᱟᱞᱮᱭᱟ, ᱥᱩᱠᱡᱚᱲᱟ ᱜᱨᱟᱢ᱾ ᱱᱚᱰᱮ ᱟᱞᱮ 13ᱴᱤ ᱴᱚᱞᱟ ᱢᱮᱱᱟᱜᱼᱟ, 13ᱴᱤ ᱴᱚᱞᱟ ᱨᱮ ᱢᱚᱬᱮ ᱜᱚᱴᱮᱱ ᱜᱮ ᱪᱟᱹᱠᱨᱤ ᱢᱮᱱᱟᱜᱼᱟ, ᱩᱱᱟᱹᱜ ᱠᱷᱚᱱ ᱵᱟᱹᱲᱛᱤ ᱪᱟᱹᱠᱨᱤ ᱵᱟᱹᱱᱩᱜᱼᱟ᱾ ᱢᱮᱱᱠᱷᱟᱱ ᱪᱮᱫ ᱢᱚᱬᱮ ᱜᱚᱴᱮᱱ ᱜᱮᱞᱮ ᱯᱟᱲᱦᱟᱣ ᱠᱟᱱᱟ? ᱟᱹᱰᱤ ᱜᱟᱱ ᱯᱟᱲᱦᱟᱣ ᱠᱟᱱᱟ ᱠᱚ᱾ ᱱᱚᱰᱮ ᱡᱚᱛᱚ ᱞᱮᱠᱟ ᱠᱚ ᱯᱟᱲᱦᱟᱣ ᱠᱟᱱᱟ, ᱡᱚᱛᱚ ᱜᱷᱟᱨᱚᱸᱡᱽ ᱠᱷᱚᱱ᱾ ᱡᱩᱫᱤ ᱱᱚᱰᱮ 1000ᱴᱤ ᱜᱷᱟᱨᱚᱸᱡᱽ ᱢᱮᱱᱟᱜᱼᱟ, 1000ᱴᱤ ᱜᱷᱟᱨᱚᱸᱡᱽ ᱨᱮ ᱡᱚᱛᱚ ᱜᱷᱟᱨᱚᱸᱡᱽ ᱨᱮ ᱯᱮᱭᱟ ᱠᱷᱚᱱ ᱯᱩᱱᱭᱟ ᱠᱟᱛᱮ ᱠᱚ ᱯᱟᱲᱦᱟᱣ ᱠᱟᱱᱟ᱾ ᱛᱚ ᱡᱩᱫᱤᱢ ᱢᱮᱱ ᱞᱮᱠᱷᱟᱱ 3-4 ᱦᱟᱡᱟᱨ ᱦᱚᱲ ᱱᱚᱰᱮ ᱱᱚᱣᱟ ᱥᱩᱠᱡᱚᱲᱟ ᱟᱹᱛᱩ ᱨᱮᱠᱚ ᱯᱟᱲᱦᱟᱣ ᱠᱟᱱᱟ᱾ ᱢᱮᱱᱠᱷᱟᱱ 3-4 ᱦᱟᱡᱟᱨ ᱦᱚᱲ ᱨᱮ ᱛᱤᱱ ᱠᱷᱚᱱ ᱪᱟᱨᱴᱤ, ᱯᱮᱭᱟ ᱠᱷᱚᱱ ᱯᱩᱱᱭᱟ ᱱᱚᱰᱮ ᱪᱟᱹᱠᱨᱤ ᱠᱚ ᱧᱟᱢ ᱟᱠᱟᱫᱼᱟ᱾ ᱛᱚ ᱡᱚᱠᱷᱚᱱ ᱫᱮᱣᱱᱟᱜᱽᱨᱤ ᱛᱮ ᱯᱟᱲᱦᱟᱣ ᱠᱟᱛᱮ, ᱚᱱᱟ ᱦᱚᱸ ᱡᱚᱛᱚ ᱥᱟᱵᱡᱮᱠᱴ ᱦᱩᱭᱩᱜ ᱠᱟᱱᱟ ᱫᱮᱣᱱᱟᱜᱽᱨᱤ ᱛᱮᱜᱮ, ᱪᱟᱹᱠᱨᱤ ᱵᱟᱵᱚᱱ ᱧᱟᱢ ᱟᱠᱟᱫᱼᱟ, ᱟᱨ ᱪᱮᱫ ᱴᱷᱮᱡ ᱟᱯᱮ ᱯᱮ ᱢᱮᱱᱮᱫᱼᱟ ᱡᱮ ᱚᱞᱪᱤᱠᱤ ᱛᱮ ᱯᱟᱲᱦᱟᱣ ᱠᱟᱛᱮ ᱛᱤᱱᱟᱹᱜ ᱪᱟᱹᱠᱨᱤ ᱠᱚ ᱧᱟᱢ ᱠᱮᱜᱼᱟ? ᱮᱦᱚ ᱚᱞᱪᱤᱠᱤ ᱛᱮ ᱯᱟᱲᱦᱟᱣ ᱢᱟᱪᱚ ᱟᱹᱣᱨᱤ ᱦᱩᱭᱩᱜ, ᱥᱚᱨᱠᱟᱨ ᱢᱟᱪᱚ ᱱᱚᱰᱮ ᱟᱹᱣᱨᱤ ᱞᱟᱹᱜᱩᱭᱟ ᱯᱟᱲᱦᱟᱣ, ᱚᱞᱪᱤᱠᱤ ᱛᱮ ᱯᱟᱲᱦᱟᱣ᱾ ᱡᱟᱦᱟᱸ ᱛᱤᱱᱟᱹᱜ ᱱᱤᱛ ᱦᱟᱹᱵᱤᱡ ᱠᱚ ᱪᱮᱫ ᱟᱠᱟᱜᱼᱟ, ᱚᱱᱟ ᱫᱚ ᱟᱯᱱᱟᱨᱟᱜ ᱠᱩᱨᱩᱢᱩᱴᱩ ᱛᱮᱠᱚ ᱪᱮᱫ ᱟᱠᱟᱜᱼᱟ᱾ ᱟᱵᱚᱣᱟᱜ ᱡᱟᱦᱟᱸ ᱚᱞᱪᱤᱠᱤ ᱯᱟᱲᱦᱟᱣ ᱨᱮᱱᱟᱜ ᱡᱟᱦᱟᱸ ᱥᱚᱝᱥᱛᱷᱟ ᱠᱚ ᱵᱮᱱᱟᱣ ᱟᱠᱟᱫ ᱛᱟᱵᱚᱱᱟ, ᱡᱟᱦᱟᱸ ᱢᱤᱫ ᱡᱩᱢᱤᱫ ᱠᱚ ᱵᱮᱱᱟᱣ ᱟᱠᱟᱫ ᱛᱟᱵᱚᱱᱟ, ᱡᱩᱢᱤᱫ ᱜᱨᱩᱯ, ᱩᱱᱠᱩ ᱥᱮᱱ ᱠᱷᱚᱱ ᱯᱟᱲᱦᱟᱣ ᱦᱩᱭ ᱠᱟᱱᱟ᱾ ᱟᱥᱮᱠᱟ, ᱟᱭᱥᱮᱠ, ᱱᱩᱠᱩ ᱥᱮᱱ ᱠᱷᱚᱱ ᱯᱟᱲᱦᱟᱣ ᱦᱩᱭ ᱠᱟᱱᱟ ᱟᱨ ᱚᱱᱠᱟ ᱠᱟᱛᱮ ᱟᱵᱚ ᱵᱚᱱ ᱪᱮᱫ ᱟᱠᱟᱜᱼᱟ᱾ ᱛᱚ ᱚᱱᱟ ᱤᱭᱟᱹᱛᱮ ᱤᱧ ᱫᱩᱧ ᱢᱮᱱ ᱛᱟᱵᱚᱱᱟ, ᱢᱟᱱᱮ ᱯᱟᱲᱦᱟᱣ ᱨᱮᱱᱟᱜ ᱢᱮᱱᱮᱫ ᱫᱚ ᱠᱟᱱᱟ ᱡᱮ ᱥᱤᱠᱷᱱᱟᱹᱛᱚᱜ᱾ ᱚᱱᱟ ᱞᱤᱯᱤ ᱡᱩᱫᱤᱢ ᱪᱮᱫ ᱮᱜᱼᱟ, ᱚᱱᱟ ᱯᱟᱹᱨᱥᱤ ᱡᱩᱫᱤᱢ ᱪᱮᱫ ᱮᱜᱼᱟ, ᱚᱱᱟ ᱯᱟᱹᱨᱥᱤ ᱪᱮᱫᱟ, ᱚᱱᱟ ᱨᱮᱱᱟᱜ ᱥᱟᱦᱤᱛᱭᱚᱢ ᱵᱟᱰᱟᱭᱟ, ᱚᱱᱟᱨᱮ ᱪᱮᱫ ᱠᱚ ᱚᱞ ᱟᱠᱟᱫᱟ ᱚᱱᱟᱢ ᱵᱟᱰᱟᱭᱟ, ᱵᱷᱟᱹᱜᱤ ᱵᱷᱟᱹᱜᱤ ᱠᱟᱛᱷᱟᱢ ᱵᱟᱰᱟᱭᱟ, ᱱᱚᱣᱟ ᱠᱟᱱ ᱜᱮᱭᱟ᱾ ᱮᱰᱩᱠᱮᱥᱚᱱ ᱨᱮᱱᱟᱜ, ᱥᱤᱪᱪᱷᱟ ᱨᱮᱱᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱢ ᱵᱷᱟᱹᱜᱤ ᱵᱷᱟᱹᱜᱤ ᱠᱟᱛᱷᱟᱢ ᱵᱟᱰᱟᱭᱟ, ᱱᱚᱣᱟ ᱫᱩᱱᱤᱭᱟᱹ ᱥᱟᱞᱟᱜ ᱮᱢ ᱩᱯᱨᱩᱢᱚᱜᱼᱟ᱾ ᱥᱟᱱᱛᱟᱞᱤᱢ ᱯᱟᱲᱦᱟᱜ ᱠᱷᱟᱡ ᱟᱵᱚᱣᱟᱜ ᱥᱚᱢᱟᱡᱽ ᱥᱟᱞᱟᱜ ᱮᱢ ᱩᱯᱨᱩᱢᱚᱜᱼᱟ᱾ ᱥᱚᱢᱟᱡᱽ ᱥᱟᱶᱛᱮ ᱟᱵᱚᱨᱮᱱ ᱡᱟᱦᱟᱸ ᱛᱤᱱᱟᱹᱜ ᱜᱮ ᱛᱟᱦᱮᱸ ᱠᱟᱱ ᱛᱟᱵᱚᱱ ᱠᱚ ᱦᱟᱯᱲᱟᱢ ᱠᱚ, ᱩᱱᱠᱩ ᱥᱟᱞᱟᱜ, ᱩᱱᱠᱩᱣᱟᱜ ᱠᱟᱛᱷᱟ ᱠᱟᱹᱦᱱᱤ ᱥᱟᱞᱟᱜ ᱮᱢ ᱩᱯᱨᱩᱢᱚᱜᱼᱟ᱾ ᱟᱨ ᱡᱟᱦᱟᱸᱭ ᱚᱱᱚᱞᱤᱭᱟᱹ ᱠᱚᱠᱚ ᱛᱟᱦᱮᱸ ᱠᱟᱱᱟ, ᱩᱱᱠᱩᱣᱟᱜ ᱵᱤᱪᱟᱹᱨ ᱥᱟᱞᱟᱜ ᱮᱢ ᱩᱯᱨᱩᱢᱚᱜᱼᱟ᱾ ᱟᱨ ᱩᱱᱠᱩ ᱥᱟᱞᱟᱜ ᱮᱢ ᱩᱯᱨᱩᱢ ᱞᱮᱱᱠᱷᱟᱱ ᱟᱢ ᱟᱜᱟᱢ ᱰᱟᱦᱟᱨ ᱞᱟᱹᱜᱤᱫ ᱵᱷᱟᱹᱜᱤᱢ ᱦᱩᱫᱤᱥ ᱫᱟᱲᱮᱭᱟᱜᱼᱟ᱾ ᱱᱚᱣᱟ ᱠᱟᱱ ᱜᱮᱭᱟ ᱟᱥᱚᱞ ᱠᱟᱛᱷᱟ ᱫᱚ᱾ ᱟᱨ ᱱᱚᱰᱮ ᱡᱟᱦᱟᱸ ᱡᱷᱟᱲᱠᱷᱚᱸᱰ ᱯᱚᱱᱚᱛ ᱨᱮ, ᱡᱷᱟᱲᱠᱷᱚᱸᱰ ᱯᱚᱱᱚᱛ ᱨᱮ ᱱᱤᱛᱚᱜ ᱢᱟ ᱱᱚᱣᱟ ᱥᱟᱱᱛᱟᱞᱤ ᱯᱟᱹᱨᱥᱤ, ᱠᱷᱟᱹᱞᱤ ᱥᱟᱱᱛᱟᱞᱤ ᱯᱟᱹᱨᱥᱤ ᱜᱮ, ᱡᱟᱦᱟᱸ ᱯᱟᱹᱨᱥᱤ ᱨᱮᱱᱟᱜ ᱯᱟᱲᱦᱟᱣ ᱜᱮ, ᱚᱱᱟ ᱪᱤᱠᱤ ᱛᱮᱠᱚ ᱢᱮᱱᱮᱜᱼᱟ᱾ ᱩᱱᱟᱹᱜ ᱫᱤᱱ ᱠᱷᱚᱱ ᱫᱚ ᱫᱮᱣᱱᱟᱜᱽᱨᱤ ᱛᱮ ᱦᱩᱭ ᱦᱤᱡᱩᱜ ᱠᱟᱱ ᱛᱟᱦᱮᱱᱟ, ᱢᱮᱱᱠᱷᱟᱱ ᱚᱞᱪᱤᱠᱤ ᱦᱚᱸᱠᱚ ᱮᱞᱟᱣ ᱞᱮᱜᱼᱟ ᱠᱚ᱾ ᱢᱮᱴᱨᱤᱠ ᱠᱚᱨᱮ, ᱤᱱᱴᱟᱨ ᱠᱚᱨᱮ ᱟᱢ ᱚᱞᱪᱤᱠᱤ ᱛᱮᱦᱚᱸ ᱟᱢᱮᱢ ᱚᱞ ᱫᱟᱲᱮᱭᱟᱜ ᱠᱟᱱᱟ᱾ ᱟᱨ ᱤᱧ ᱦᱚᱸ ᱤᱱᱴᱟᱨ ᱨᱮᱫᱚ ᱚᱞᱪᱤᱠᱤ ᱛᱮᱜᱮᱧ ᱚᱞ ᱞᱮᱜᱼᱟ᱾ ᱟᱨ ᱚᱞᱪᱤᱠᱤ ᱛᱮ ᱚᱞ ᱠᱟᱛᱮ ᱤᱧ ᱠᱚ ᱱᱟᱢᱵᱟᱨ ᱠᱚ ᱮᱢᱟᱣᱟᱫᱤᱧ ᱜᱮᱭᱟ ᱟᱨᱤᱧ ᱯᱟᱥ ᱠᱮᱫ ᱜᱮᱭᱟ᱾ ᱛᱚ ᱠᱷᱟᱹᱞᱤ ᱥᱟᱱᱛᱟᱞᱤ ᱯᱟᱹᱨᱥᱤ ᱜᱮ ᱚᱞᱪᱤᱠᱤ ᱛᱮᱵᱚᱱ ᱯᱟᱲᱦᱟᱜᱼᱟ, ᱱᱚᱣᱟ ᱠᱚ ᱢᱮᱱᱮᱜᱼᱟ᱾ ᱱᱚᱣᱟ ᱫᱚ ᱩᱱᱠᱩ ᱫᱚ ᱵᱟᱠᱚ ᱢᱮᱱᱮᱜᱼᱟ ᱡᱮ ᱟᱵᱚ ᱫᱚ ᱦᱤᱱᱫᱤ ᱯᱟᱹᱨᱥᱤ ᱚᱞᱪᱤᱠᱤ ᱛᱮᱵᱚᱱ ᱯᱟᱲᱦᱟᱜᱼᱟ᱾ ᱦᱤᱱᱫᱤ ᱯᱟᱹᱨᱥᱤ ᱫᱚ ᱫᱮᱣᱱᱟᱜᱽᱨᱤ ᱛᱮᱜᱮ ᱵᱚᱱ ᱯᱟᱲᱦᱟᱜᱼᱟ, ᱟᱨ ᱦᱤᱱᱫᱤ ᱯᱟᱹᱨᱥᱤ ᱫᱚ ᱫᱮᱣᱱᱟᱜᱽᱨᱤ ᱛᱮᱜᱮ ᱯᱟᱲᱦᱟᱣ ᱨᱮᱱᱟᱜ ᱮᱞᱟᱣ ᱢᱮᱱᱟᱜᱼᱟ ᱥᱮ ᱱᱚᱰᱮ ᱟᱫᱮᱥ ᱢᱮᱱᱟᱜᱼᱟ᱾ ᱦᱤᱱᱫᱤ ᱯᱟᱹᱨᱥᱤ ᱫᱚ ᱟᱢ ᱫᱚ ᱚᱞᱪᱤᱠᱤ ᱛᱮᱫᱚ ᱵᱟᱠᱚ ᱯᱟᱲᱦᱟᱣ ᱦᱚᱪᱚ ᱢᱮᱭᱟ, ᱚᱱᱟ ᱫᱚ ᱫᱮᱣᱱᱟᱜᱽᱨᱤ ᱛᱮᱜᱮ ᱠᱚ ᱯᱟᱲᱦᱟᱣ ᱦᱚᱪᱚ ᱢᱮᱭᱟ᱾ ᱪᱮᱫᱟᱜ ᱥᱮ ᱦᱤᱱᱫᱤ ᱯᱟᱹᱨᱥᱤ ᱨᱮᱱᱟᱜ ᱚᱫᱷᱤᱠᱨᱤᱛ ᱚᱯᱷᱤᱥᱤᱭᱟᱞ ᱡᱟᱦᱟᱸ ᱞᱤᱯᱤ ᱡᱟᱦᱟᱸ ᱠᱟᱱᱟ, ᱥᱠᱨᱤᱯᱴ ᱡᱟᱦᱟᱸ ᱠᱟᱱᱟ, ᱚᱱᱟ ᱫᱚ ᱫᱮᱣᱱᱟᱜᱽᱨᱤ ᱠᱟᱱᱟ᱾ ᱛᱚ ᱱᱚᱣᱟ ᱠᱟᱛᱷᱟ ᱵᱩᱡᱷᱟᱹᱣ ᱛᱟᱵᱚᱱ ᱯᱮ, ᱡᱟᱦᱟᱸ ᱛᱤᱱᱟᱹᱜ ᱜᱮ ᱚᱞᱪᱤᱠᱤ ᱵᱤᱨᱳᱫᱷᱤ ᱢᱮᱱᱟᱜ ᱯᱮ ᱛᱟᱵᱚᱱᱟ, ᱡᱟᱦᱟᱸ ᱛᱤᱱᱟᱹᱜ ᱜᱮ ᱚᱞᱪᱤᱠᱤ ᱵᱟᱯᱮ ᱠᱩᱥᱤᱭᱟᱜ ᱠᱟᱱᱟ, ᱮᱦᱚ ᱫᱮᱣᱱᱟᱜᱽᱨᱤ ᱫᱚ ᱱᱚᱰᱮ ᱫᱚ ᱯᱟᱲᱦᱟᱣ ᱦᱩᱭᱩᱜ ᱜᱮᱭᱟ, ᱦᱤᱱᱫᱤ ᱢᱟ ᱱᱚᱰᱮ ᱯᱟᱲᱦᱟᱣ ᱦᱩᱭᱩᱜ ᱜᱮᱭᱟ᱾ ᱛᱚ ᱦᱤᱱᱫᱤ ᱫᱚ ᱫᱮᱣᱱᱟᱜᱽᱨᱤ ᱛᱮ ᱯᱟᱲᱦᱟᱣ ᱦᱩᱭᱩᱜᱼᱟ, ᱢᱮᱱᱠᱷᱟᱱ ᱡᱟᱦᱟᱸ ᱥᱟᱱᱛᱟᱞᱤ ᱠᱟᱱᱟ, ᱚᱱᱟ ᱚᱞᱪᱤᱠᱤ ᱥᱠᱨᱤᱯᱴ ᱛᱮ ᱯᱟᱲᱦᱟᱣ ᱦᱩᱭᱩᱜᱼᱟ᱾ ᱪᱮᱫᱟᱜ ᱥᱮ ᱚᱞᱪᱤᱠᱤ ᱫᱚ ᱢᱤᱫᱴᱮᱱ ᱟᱵᱚ ᱞᱟᱹᱜᱤᱫ ᱛᱮ, ᱥᱟᱱᱛᱟᱞ ᱠᱚ ᱞᱟᱹᱜᱤᱫ ᱛᱮ ᱥᱮ ᱥᱟᱱᱛᱟᱞᱤ ᱯᱟᱹᱨᱥᱤ ᱞᱟᱹᱜᱤᱫ ᱛᱮ ᱡᱩᱫᱟᱹ ᱥᱠᱨᱤᱯᱴ ᱠᱟᱱᱟ, ᱡᱩᱫᱟᱹ ᱢᱤᱫᱴᱮᱱ ᱪᱤᱠᱤ ᱠᱟᱱᱟ, ᱡᱟᱦᱟᱸ ᱫᱚ ᱧᱮᱞ ᱛᱮᱜᱮ ᱩᱨᱩᱢᱚᱜᱼᱟ ᱡᱮ ᱱᱚᱣᱟ ᱫᱚ ᱢᱤᱫᱴᱮᱱ ᱡᱩᱫᱟᱹ ᱜᱮᱭᱟ᱾ ᱢᱮᱱᱠᱷᱟᱱ ᱡᱩᱫᱤ ᱫᱮᱣᱱᱟᱜᱽᱨᱤ ᱛᱮᱢ ᱚᱞᱟ, ᱢᱮᱱᱠᱷᱟᱱ ᱚᱱᱟ ᱫᱚ ᱛᱷᱚᱲᱮ ᱵᱟᱝ ᱛᱚ ᱩᱨᱩᱢᱚᱜᱼᱟ᱾ ᱡᱮᱢᱚᱱ ᱫᱩᱢᱠᱟ ᱨᱮ ᱡᱟᱦᱟᱸ ᱚᱸᱰᱮ ᱠᱚ ᱚᱞ ᱞᱮᱜᱼᱟ, ᱨᱮᱞᱣᱮ ᱥᱴᱮᱥᱚᱱ ᱨᱮ ᱥᱮ ᱟᱨᱦᱚᱸ ᱮᱴᱟᱜ ᱴᱷᱮᱡ ᱠᱚ ᱚᱞ ᱟᱠᱟᱜᱼᱟ, ᱡᱩᱫᱤ ᱚᱸᱰᱮ ᱫᱮᱣᱱᱟᱜᱽᱨᱤ ᱛᱮᱠᱚ ᱚᱞᱟ, ᱫᱮᱣᱱᱟᱜᱽᱨᱤ ᱢᱟ ᱦᱤᱱᱫᱤ ᱦᱚᱸ ᱫᱮᱣᱱᱟᱜᱽᱨᱤ ᱛᱮᱜᱮ ᱠᱚ ᱚᱞ ᱛᱟᱦᱮᱱᱟᱠᱚ᱾ ᱛᱚ ᱡᱟᱦᱟᱸ ᱫᱩᱢᱠᱟ ᱠᱟᱱᱟ, ᱫᱩᱢᱠᱟ ᱢᱟ ᱫᱩᱢᱠᱟ ᱜᱮᱠᱚ ᱚᱞᱟ, ᱟᱨ ᱥᱟᱱᱛᱟᱞ ᱛᱮᱦᱚᱸ ᱫᱩᱢᱠᱟ ᱜᱮᱢ ᱚᱞᱟ᱾ ᱛᱚ ᱚᱱᱟ ᱢᱟ ᱢᱤᱫ ᱜᱮᱛᱚ ᱧᱮᱞᱚᱜ ᱠᱟᱱᱟ, ᱚᱱᱟ ᱢᱟ ᱥᱟᱱᱛᱟᱞᱤ ᱞᱮᱠᱟ ᱢᱟ ᱵᱟᱝ ᱧᱮᱞᱚᱜ ᱠᱟᱱᱟ᱾ ᱛᱚ ᱚᱱᱟ ᱤᱭᱟᱹᱛᱮ ᱱᱚᱣᱟ ᱚᱞᱪᱤᱠᱤ ᱛᱮ ᱟᱵᱚ ᱵᱚᱱ ᱯᱟᱲᱦᱟᱜ ᱢᱟ᱾ ᱟᱨ ᱡᱟᱦᱟᱸ ᱜᱮ ᱞᱟᱦᱟ ᱠᱷᱚᱱ ᱥᱠᱨᱤᱯᱴ ᱠᱚ ᱵᱮᱱᱟᱣ ᱞᱮᱫ ᱥᱮᱠᱚ ᱡᱟᱦᱟᱸ ᱞᱮᱠᱟ ᱞᱮᱫ, ᱢᱮᱱᱠᱷᱟᱱ ᱚᱱᱟ ᱨᱮᱱᱟᱜ ᱩᱱᱟᱹᱜ ᱯᱟᱥᱱᱟᱣ ᱵᱟᱝ ᱦᱩᱭ ᱞᱮᱱᱟ᱾ ᱛᱚ ᱚᱱᱟ ᱛᱚ ᱱᱤᱛ ᱡᱩᱫᱤ ᱚᱱᱟ ᱵᱚᱱ ᱟᱹᱜᱩ ᱨᱩᱣᱟᱹᱲᱟ, ᱛᱚ ᱚᱱᱟ ᱛᱮᱫᱚ ᱟᱵᱚ ᱟᱨ ᱞᱟᱦᱟᱜ ᱨᱮ ᱟᱹᱰᱤ ᱥᱚᱢᱚᱭ ᱞᱟᱜᱟᱣ ᱵᱚᱱᱟ᱾ ᱛᱚ ᱚᱱᱟ ᱠᱷᱟᱹᱛᱤᱨ ᱛᱮ ᱱᱚᱣᱟ ᱚᱞᱪᱤᱠᱤ ᱯᱟᱥᱱᱟᱣ ᱟᱠᱟᱱ ᱛᱟᱵᱚᱱᱟ᱾ ᱛᱚ ᱱᱚᱣᱟ ᱜᱮᱵᱚᱱ ᱞᱟᱦᱟᱭ ᱢᱟ, ᱪᱮᱫᱟᱜ ᱥᱮ ᱱᱚᱣᱟ ᱥᱟᱭᱮᱱᱴᱤᱯᱷᱤᱠ ᱜᱮᱭᱟ, ᱯᱩᱨᱟᱹᱯᱩᱨᱤ ᱥᱟᱭᱮᱱᱴᱤᱯᱷᱤᱠ ᱜᱮᱭᱟ᱾ ᱤᱧ ᱡᱟᱦᱟᱸ ᱵᱷᱤᱰᱤᱭᱳᱧ ᱵᱮᱱᱟᱣ ᱠᱮᱫ ᱛᱟᱵᱚᱱᱟ, ᱚᱱᱟ ᱠᱚᱯᱮ ᱧᱮᱞ ᱠᱮᱫ ᱛᱟᱵᱚᱱ ᱜᱮᱭᱟ᱾ ᱪᱮᱫᱟᱜ ᱥᱮ ᱡᱟᱦᱟᱸᱭ ᱜᱮ ᱚᱞᱪᱤᱠᱤ ᱵᱤᱨᱳᱫᱷᱤ ᱠᱟᱱᱟ ᱠᱚ, ᱡᱟᱦᱟᱸᱭ ᱚᱞᱪᱤᱠᱤ ᱵᱟᱠᱚ ᱠᱩᱥᱤᱭᱟᱜ ᱠᱟᱱᱟ, ᱩᱱᱠᱩ ᱡᱟᱦᱟᱸ ᱛᱤᱱᱟᱹᱜ ᱜᱮ ᱛᱟᱨᱠ ᱠᱚ ᱮᱢᱮᱜᱼᱟ ᱥᱮ ᱡᱟᱦᱟᱸ ᱛᱤᱱᱟᱹᱜ ᱜᱮ ᱩᱱᱠᱩ ᱠᱟᱛᱷᱟ ᱠᱚ ᱨᱚᱲᱮᱜᱼᱟ, ᱥᱟᱱᱟᱢ ᱜᱮ ᱩᱱᱠᱩ ᱫᱚ, ᱢᱟᱱᱮ, ᱚᱱᱮᱧ ᱢᱮᱱ ᱞᱮᱠᱟ ᱡᱮ ᱩᱱᱠᱩ ᱫᱚ ᱩᱱᱠᱩ ᱤᱡ ᱩᱨᱩ ᱞᱮᱠᱟ ᱠᱚ ᱩᱴᱟᱹ ᱤᱫᱤᱭᱮᱫᱟ᱾ ᱵᱟᱵᱚᱱ ᱧᱮᱞᱟ ᱱᱟᱹᱱᱟᱹᱜ ᱱᱟᱹᱱᱟᱹᱜ ᱚᱱᱟ ᱤᱡ ᱠᱚ ᱰᱩᱢᱵᱩᱜ ᱠᱟᱜᱼᱟ ᱟᱨ ᱚᱱᱟ ᱡᱚᱵᱚᱨᱡᱚᱥᱛᱤ ᱩᱱᱠᱩ ᱠᱚ ᱱᱟᱛᱮ ᱛᱟᱭᱚᱢ ᱥᱮᱫ ᱠᱷᱚᱱ ᱠᱚ ᱯᱟᱹᱪᱷᱞᱟᱹ ᱛᱮᱠᱚ ᱩᱴᱟᱹ ᱤᱫᱤᱭᱟ᱾ ᱢᱟᱱᱮ ᱡᱚᱵᱚᱨᱡᱚᱥᱛᱤ ᱩᱱᱠᱩ ᱫᱚᱠᱚ ᱪᱟᱞᱟᱜ ᱠᱟᱱᱟ᱾ ᱚᱠᱟᱴᱟᱜ ᱦᱚᱸ ᱛᱟᱨᱠ ᱱᱚᱝᱠᱟᱱᱟᱜ ᱵᱟᱹᱱᱩᱜ ᱛᱟᱠᱚᱣᱟ ᱡᱟᱦᱟᱸᱛᱮ ᱩᱱᱠᱩ ᱟᱵᱚ ᱴᱷᱮᱱ ᱠᱚ ᱡᱤᱛᱠᱟᱹᱨᱚᱜ ᱠᱟᱱᱟ᱾ ᱚᱞᱪᱤᱠᱤ ᱡᱟᱦᱟᱸ ᱥᱟᱯᱳᱨᱴᱟᱨ ᱠᱟᱱᱟ ᱠᱚ ᱥᱮ ᱵᱷᱟᱹᱜᱤ ᱦᱚᱲ ᱠᱟᱱᱟ ᱠᱚ, ᱩᱱᱠᱩ ᱴᱷᱮᱱ ᱠᱚ ᱡᱤᱛᱠᱟᱹᱨᱚᱜ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱛᱟᱨᱠ ᱠᱚ ᱮᱢᱮᱜᱼᱟ, ᱩᱱᱠᱩ ᱵᱷᱩᱞ ᱛᱟᱨᱠ ᱠᱚ ᱮᱢᱮᱜᱼᱟ᱾ ᱡᱟᱦᱟᱸ ᱟᱠᱚ ᱠᱚ ᱢᱮᱱᱮᱜᱼᱟ ᱚᱞᱪᱤᱠᱤ ᱨᱮ ᱵᱷᱩᱞ ᱢᱮᱱᱟᱜᱼᱟ, ᱚᱱᱟ ᱫᱚ ᱫᱮᱣᱱᱟᱜᱽᱨᱤ ᱨᱮᱦᱚᱸ ᱮᱱᱠᱟ ᱵᱷᱩᱞ ᱫᱚ ᱢᱮᱱᱟᱜ ᱜᱮᱭᱟ᱾ ᱢᱮᱱᱠᱷᱟᱱ ᱢᱤᱫᱴᱮᱱ ᱪᱤᱠᱤ ᱫᱚ ᱞᱤᱯᱤ ᱞᱮᱠᱟ ᱛᱮᱦᱚᱸᱭ ᱛᱟᱲᱟᱢ ᱜᱮᱭᱟ, ᱯᱟᱹᱨᱥᱤ ᱞᱮᱠᱟ ᱛᱮᱦᱚᱸᱭ ᱛᱟᱲᱟᱢ ᱜᱮᱭᱟ᱾ ᱛᱚ ᱚᱱᱠᱟᱜᱮ ᱟᱵᱚᱣᱟᱜ ᱦᱚᱸ ᱚᱞᱪᱤᱠᱤ ᱞᱤᱯᱤ ᱯᱟᱹᱨᱥᱤ ᱞᱮᱠᱟ ᱛᱮᱦᱚᱸᱭ ᱛᱟᱲᱟᱢ ᱜᱮᱭᱟ ᱢᱤᱫ ᱵᱟᱨ ᱴᱷᱮᱱ ᱫᱚ᱾ ᱵᱤᱪᱠᱚᱢ ᱱᱚᱣᱟ ᱡᱟᱦᱟᱸ ᱦᱤᱱᱫᱤ, ᱫᱮᱣᱱᱟᱜᱽᱨᱤ ᱠᱟᱱᱟ, ᱚᱱᱟ ᱢᱟ ᱟᱹᱰᱤ ᱫᱷᱟᱣ, ᱟᱹᱰᱤ ᱫᱷᱟᱣ ᱱᱚᱝᱠᱟᱭ ᱛᱟᱲᱟᱢᱟ, ᱟᱹᱰᱤ ᱫᱷᱟᱣ ᱱᱚᱝᱠᱟ ᱚᱞᱚᱜᱼᱟ, ᱡᱟᱦᱟᱸ ᱫᱚ ᱟᱵᱚ ᱚᱱᱟ ᱵᱟᱱᱟᱱ ᱛᱮ ᱵᱟᱵᱚᱱ ᱵᱟᱱᱟᱢ ᱧᱟᱢᱟ, ᱵᱟᱱᱟᱱ ᱧᱟᱢᱟ, ᱢᱮᱱᱠᱷᱟᱱ ᱚᱞ ᱫᱚ ᱚᱱᱠᱟ ᱚᱞᱚᱜᱼᱟ᱾ ᱛᱚ ᱱᱚᱜᱼᱚ ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ ᱡᱮ ᱡᱟᱦᱟᱸ ᱪᱟᱹᱠᱨᱤ ᱧᱟᱢ ᱨᱮᱱᱟᱜ ᱠᱟᱛᱷᱟ ᱯᱮ ᱢᱮᱱᱮᱫ ᱛᱟᱵᱚᱱᱟ, ᱡᱮ ᱪᱟᱹᱠᱨᱤ ᱫᱚ ᱧᱟᱢᱚᱜ ᱜᱮᱭᱟ, ᱛᱤᱱᱟᱹᱜ ᱱᱤᱛᱚᱜ ᱧᱟᱢᱚᱜ ᱠᱟᱱᱟ ᱩᱱᱟᱹᱜ ᱧᱟᱢᱚᱜ ᱜᱮᱭᱟ, ᱥᱟᱱᱛᱟᱞᱤ ᱯᱟᱹᱨᱥᱤ ᱛᱮ ᱥᱮ ᱚᱞᱪᱤᱠᱤ ᱞᱤᱯᱤ ᱛᱮ ᱟᱵᱚ ᱵᱚᱱ ᱯᱟᱲᱦᱟᱣ ᱞᱮᱱᱠᱷᱟᱱ ᱧᱟᱢᱚᱜ ᱜᱮᱭᱟ᱾ ᱟᱨ ᱡᱩᱫᱤ ᱵᱟᱝ ᱧᱟᱢᱚᱜᱼᱟ, ᱛᱚ ᱵᱟᱝ ᱧᱟᱢᱚᱜᱼᱟ, ᱪᱮᱫᱟᱜ ᱥᱮ ᱫᱮᱵᱽᱱᱟᱜᱽᱨᱤ ᱛᱮᱦᱚᱸ ᱛᱚ ᱟᱵᱚ ᱡᱚᱛᱚ ᱵᱟᱵᱚᱱ ᱧᱟᱢ ᱠᱟᱜᱼᱟ᱾ ᱟᱨ ᱡᱩᱫᱤ ᱚᱱᱠᱟ ᱯᱮ ᱢᱮᱱᱮᱜᱼᱟ ᱡᱮ ᱫᱮᱵᱽᱱᱟᱜᱽᱨᱤ ᱛᱮᱫᱚ ᱧᱟᱢᱚᱜ ᱠᱟᱱᱟ, ᱛᱚ ᱩᱠᱩᱨ ᱧᱮᱞ ᱠᱚ ᱛᱟᱵᱚᱱ ᱯᱮ, ᱡᱚᱛᱚ ᱟᱛᱳ ᱨᱮ ᱦᱚᱲ ᱢᱮᱱᱟᱜ ᱠᱚ 3000, 4000, ᱢᱮᱱᱠᱷᱟᱱ ᱯᱮᱭᱟ ᱯᱩᱱᱭᱟᱹ ᱪᱟᱹᱠᱨᱤ ᱢᱮᱱᱟᱜᱼᱟ᱾ ᱪᱮᱫᱟᱜ? ᱪᱮᱫᱟᱜ ᱫᱮᱵᱽᱱᱟᱜᱽᱨᱤ ᱛᱮ ᱯᱟᱲᱦᱟᱣ ᱠᱟᱛᱮ? ᱯᱟᱹᱦᱤᱞ ᱱᱚᱣᱟ ᱦᱩᱫᱤᱥ ᱛᱟᱵᱚᱱ ᱯᱮ, ᱚᱱᱟ ᱛᱟᱭᱚᱢ ᱱᱚᱣᱟ ᱠᱟᱛᱷᱟ ᱫᱚ ᱢᱮᱱ ᱛᱟᱵᱚᱱ ᱯᱮ ᱡᱮ ᱚᱞᱪᱤᱠᱤ ᱛᱮ ᱯᱟᱲᱦᱟᱣ ᱠᱟᱛᱮ ᱛᱤᱱᱟᱹᱜ ᱪᱟᱹᱠᱨᱤ ᱯᱮ ᱧᱟᱢᱟ᱾ ᱟᱨ ᱱᱤᱛᱚᱜ ᱢᱟ ᱥᱚᱨᱠᱟᱨ ᱥᱮᱫ ᱠᱷᱚᱱ ᱚᱯᱷᱤᱥᱤᱭᱟᱞ ᱯᱟᱲᱦᱟᱣ ᱢᱟ ᱵᱟᱝ ᱦᱩᱭ ᱠᱟᱱ, ᱥᱚᱨᱠᱟᱨ ᱥᱮᱫ ᱠᱷᱚᱱ ᱚᱯᱷᱤᱥᱤᱭᱟᱞ ᱯᱟᱲᱦᱟᱣ ᱦᱩᱭ ᱦᱚᱪᱚᱱᱟ, ᱛᱤᱱᱟᱹᱜ ᱵᱚᱱ ᱧᱟᱢ ᱮᱫᱟ ᱥᱮ ᱵᱟᱵᱚᱱ ᱧᱟᱢ ᱮᱫᱟ ᱚᱱᱟ ᱫᱚ ᱵᱟᱰᱟᱭᱚᱜᱼᱟ ᱦᱟᱸᱜ᱾ ᱛᱚᱵᱮ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱟᱶᱛᱮ ᱟᱨᱦᱚᱸ ᱪᱮᱫ ᱠᱚ ᱵᱟᱵᱚᱫ ᱛᱮ ᱵᱷᱤᱰᱤᱭᱳ ᱵᱮᱱᱟᱣ ᱞᱮᱠᱷᱟᱱ ᱜᱟᱱᱚᱜᱼᱟ ᱥᱮ ᱱᱟᱯᱟᱭᱚᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱱᱟ ᱥᱟᱶᱛᱮ ᱫᱤᱥ ᱦᱩᱫᱤᱥ ᱟᱯᱮ ᱮᱢ ᱛᱟᱵᱚᱱ ᱯᱮ ᱟᱯᱮ ᱦᱚᱸ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾